ᱚᱠᱟᱭ ᱱᱟᱯᱮ ᱵᱤᱴᱤ? ᱚᱲᱟᱜ ᱨᱮ ᱢᱮᱱᱟᱜ ᱯᱮᱭᱟ ᱥᱮ ᱵᱟᱝ? ᱚᱠᱚᱭ, ᱠᱩᱢᱟᱹᱝ? ᱦᱮᱸ ᱵᱤᱴᱤ, ᱤᱧ ᱜᱮ᱾ ᱫᱮᱞᱟ, ᱫᱮᱞᱟ, ᱵᱷᱤᱛᱨᱤ ᱥᱮᱱ ᱜᱮ ᱦᱤᱡᱩᱜ ᱢᱮ᱾ ᱢᱮᱱᱟᱜ ᱯᱮ ᱜᱮᱭᱟ ᱵᱤᱴᱤ? ᱦᱳᱭ ᱠᱩᱢᱟᱹᱝ, ᱢᱟ ᱱᱚᱛᱮ ᱜᱮ ᱫᱩᱲᱩᱵ ᱢᱮ᱾ ᱱᱚᱛᱮ ᱨᱮᱜᱮ? ᱦᱳᱭ, ᱦᱳᱭ᱾ ᱱᱚᱛᱮ ᱨᱮᱜᱮ᱾ ᱛᱚᱵᱮ ᱠᱩᱢᱟᱹᱝ, ᱱᱟᱣᱟ ᱯᱮᱲᱟ ᱫᱚ ᱚᱠᱟᱨᱮᱢ ᱫᱚᱦᱚ ᱟᱠᱟᱫ ᱠᱚᱣᱟ? ᱵᱟᱦᱨᱮ ᱨᱮ᱾ ᱵᱟᱨᱦᱮ ᱨᱮ? ᱚᱱᱛᱮ ᱨᱮᱧ ᱫᱩᱲᱩᱵ ᱦᱚᱴᱚ ᱟᱠᱟᱫ ᱠᱚᱣᱟ᱾ ᱫᱟᱨᱮ ᱵᱩᱴᱟᱹ ᱨᱮ? ᱦᱮᱸ, ᱦᱮᱸ, ᱦᱮᱸ᱾ ᱴᱷᱤᱠ ᱜᱮᱭᱟ ᱠᱩᱢᱟᱹᱝ, ᱟᱢ ᱫᱚ ᱱᱚᱰᱮ ᱜᱮ ᱫᱩᱲᱩᱵ ᱦᱟᱛᱟᱲᱚᱜ ᱢᱮ, ᱟᱨ ᱤᱧ ᱫᱚ ᱟᱛᱳ ᱨᱮ ᱢᱟᱹᱡᱷᱤ ᱯᱟᱨᱟᱱᱤᱠ ᱠᱚᱧ ᱦᱚᱦᱚ ᱟᱹᱜᱩ ᱞᱮᱠᱚ ᱜᱮ᱾ ᱫᱩ, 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 ᱟᱞᱚᱢ ᱵᱤᱞᱚᱢᱟ, ᱪᱮᱫᱟᱜ ᱥᱮ ᱩᱥᱟᱹᱨᱟ ᱨᱩᱣᱟᱹᱲ ᱦᱩᱭᱩᱜ ᱛᱤᱧᱟᱹ᱾ ᱚᱱᱟ ᱯᱟᱺᱰᱩᱣᱟᱹ ᱪᱟᱞᱟᱜ ᱡᱚᱠᱷᱮᱡ ᱟᱹᱰᱤ ᱢᱟᱨᱦᱟ ᱦᱮᱱᱟᱜ ᱠᱚᱣᱟ, ᱵᱟᱠᱷᱟᱡ ᱠᱚ ᱥᱚᱵᱚᱜᱤᱧᱟ᱾ ᱦᱳᱭ᱾ ᱫᱩ ᱵᱤᱴᱤ, ᱫᱩ, ᱫᱩ, ᱫᱩ᱾ ᱵᱮᱴᱟ ᱞᱟᱠᱷᱟᱭ, ᱫᱮᱞᱟ ᱥᱮ ᱱᱚᱛᱮ ᱦᱮᱡ ᱞᱮᱱ ᱢᱮ᱾ ᱱᱩᱭ ᱨᱟᱭᱵᱟᱨ ᱦᱟᱲᱟᱢ ᱪᱩᱴᱤ ᱛᱷᱟᱢᱟᱠᱩᱨ ᱟᱹᱜᱩᱣᱟᱭ ᱢᱮ᱾ ᱱᱚᱣᱟ ᱵᱟᱯᱞᱟ ᱫᱚᱦᱚ ᱡᱩᱛ ᱞᱮᱱ ᱠᱷᱟᱱ ᱫᱚ ᱡᱚᱢᱟᱹᱧ ᱧᱩᱭᱟᱹᱧ᱾ ᱡᱚᱦᱟᱨ ᱜᱮ ᱜᱚᱲᱚᱢᱵᱟ᱾ ᱦᱮᱸ, ᱡᱚᱦᱟᱨ ᱜᱮ, ᱡᱚᱦᱟᱨ ᱜᱮ᱾ ᱢᱟ ᱜᱚᱲᱚᱢ, ᱟᱹᱰᱤ ᱪᱷᱚᱡ ᱮᱢ ᱠᱚᱲᱟᱣ ᱟᱠᱟᱱ ᱛᱟᱵᱚᱱᱟ᱾ ᱟᱨ ᱟᱞᱚᱢ ᱢᱮᱱᱟ ᱜᱚᱲᱚᱢᱵᱟ᱾ ᱦᱮᱸ᱾ ᱟᱪᱪᱷᱟ, ᱛᱤᱨᱮᱢ ᱥᱮᱴᱮᱨ ᱠᱟᱱᱛᱮ? ᱟᱨ ᱟᱞᱚᱢ ᱢᱮᱱᱟ, ᱮᱱᱟᱱ ᱥᱮᱛᱟᱜ ᱨᱮ ᱦᱤᱪᱟᱹ ᱦᱚᱪᱚ ᱯᱤᱪᱟᱹ ᱯᱚᱪᱚ ᱥᱮᱴᱮᱨ ᱱᱟ ᱢᱚᱝᱞᱟ ᱯᱟᱲᱟ ᱟᱲᱮ ᱟᱲᱮ ᱛᱮ᱾ ᱟᱪᱪᱷᱟ, ᱟᱪᱪᱷᱟ᱾ ᱟᱪᱪᱷᱟ, ᱡᱤᱣᱤ ᱡᱟᱹᱛᱤ ᱠᱚᱫᱚ ᱪᱮᱫ ᱞᱮᱠᱟ ᱢᱮᱱᱟᱜ ᱵᱟᱲᱟ ᱢᱮᱭᱟ? ᱡᱤᱣᱤ ᱡᱟᱹᱛᱤ ᱫᱚ ᱢᱚᱡᱽ ᱜᱮ ᱢᱤᱱᱟᱹᱧᱟ, ᱞᱮᱸᱡᱮᱨ ᱧᱚᱜ ᱜᱮ ᱡᱟᱢᱲᱩ ᱵᱤᱧ ᱞᱮᱠᱟ᱾ ᱟᱨ ᱜᱚᱲᱚᱢ ᱵᱩᱲᱦᱤ ᱪᱮᱫ ᱞᱮᱠᱟ ᱢᱮᱱᱟᱭᱟ? ᱜᱚᱲᱚᱢ ᱵᱩᱲᱦᱤ ᱫᱚ ᱞᱮᱸᱡᱮᱨ ᱧᱚᱜ ᱜᱮ᱾ ᱟᱪᱪᱷᱟ ᱜᱚᱲᱚᱢᱵᱟ, ᱦᱮᱸ᱾ ᱟᱹᱰᱤ ᱟᱭᱢᱟ ᱫᱤᱱ ᱠᱷᱚᱱᱤᱧ ᱧᱮᱞ ᱟᱠᱟᱫ ᱢᱮᱭᱟ᱾ ᱟᱪᱪᱷᱟ, ᱟᱢ ᱫᱚᱢ ᱦᱟᱲᱟᱢᱚᱜ ᱠᱟᱱᱟ ᱥᱮ ᱵᱟᱝᱟ? ᱟᱨ ᱟᱞᱚᱢ ᱢᱮᱱᱟ, ᱵᱟᱨᱭᱟ ᱠᱷᱟᱹᱲᱤ ᱨᱮᱱ ᱦᱟᱹᱠᱩ ᱡᱚᱢ ᱡᱚᱢ ᱛᱮ ᱟᱨ ᱨᱟᱱᱤᱜᱚᱸᱡᱽ ᱡᱚᱞᱟ ᱨᱮᱱ ᱦᱟᱹᱠᱩ ᱡᱚᱢ ᱡᱚᱢ ᱛᱮ ᱤᱧ ᱫᱚ ᱮᱠᱟᱞ ᱤᱧ ᱠᱮᱴᱮᱡ ᱟᱹᱭᱠᱟᱹᱣ ᱫᱟ ᱜᱚᱲᱚᱢ᱾ ᱥᱟᱹᱨᱤ ᱜᱮ ᱜᱚᱲᱚᱢ, ᱟᱢ ᱫᱚ ᱟᱹᱰᱤ ᱛᱟᱜᱲᱟ ᱜᱚᱲᱚᱢ ᱦᱟᱲᱟᱢ ᱠᱟᱱᱟᱢ ᱜᱚᱲᱚᱢ᱾ ᱧᱩᱭᱟ᱾ ᱢᱟ ᱠᱩᱢᱟᱹᱝ, ᱱᱟᱣᱟ ᱯᱮᱲᱟ ᱫᱚ ᱮᱠᱫᱚᱢ ᱟᱹᱜᱩ ᱵᱟᱲᱟ ᱜᱚᱫ ᱠᱚᱢ᱾ ᱩᱥᱟᱹᱨᱟ? ᱦᱳᱭ᱾ ᱦᱮᱸ, ᱦᱮᱸ, ᱩᱥᱟᱹᱨᱟ᱾ ᱮ ᱵᱮᱴᱟ, ᱟᱛᱳ ᱨᱮᱱ ᱦᱚᱲ ᱫᱚᱢ ᱞᱟᱹᱭ ᱠᱟᱜ ᱠᱚ ᱜᱮᱭᱟ ᱛᱚ? ᱦᱳᱭ ᱜᱚ, ᱟᱛᱳ ᱨᱮ ᱥᱟᱱᱟᱢ ᱦᱚᱲ ᱜᱮ ᱞᱟᱹᱭ ᱠᱟᱜ ᱠᱚᱣᱟ᱾ ᱟᱨ ᱱᱤᱭᱟᱹ ᱠᱟᱛᱷᱟ ᱜᱤᱧ ᱞᱟᱹᱭ ᱠᱟᱜ ᱠᱚᱣᱟ, ᱥᱟᱺᱜᱤᱧ ᱫᱤᱥᱚᱢ ᱠᱷᱚᱱ ᱱᱟᱣᱟ ᱯᱮᱲᱟ ᱠᱚ ᱦᱤᱡᱩᱜ ᱠᱟᱱ ᱛᱟᱞᱮᱭᱟ᱾ ᱟᱞᱚ ᱡᱮᱱᱚ ᱠᱚ ᱵᱮᱥᱟᱹᱜᱩᱱᱚᱜ ᱛᱟᱞᱮ ᱢᱟ᱾ ᱟᱪᱪᱷᱟ᱾ ᱦᱮᱸ ᱜᱚ, ᱱᱩᱠᱩ ᱫᱚᱠᱚ ᱱᱟᱣᱟ ᱯᱮᱲᱟ ᱠᱚ ᱦᱮᱡ ᱮᱱᱟ᱾ ᱢᱟᱢᱟ, ᱢᱟᱢᱟ᱾ ᱢᱟ ᱠᱩᱢᱟᱹᱝ, ᱢᱟ ᱱᱚᱛᱮ ᱜᱮ ᱫᱩᱲᱩᱵ ᱯᱮ᱾ ᱫᱩᱲᱩᱵ ᱯᱮ, ᱫᱩᱲᱩᱵ ᱯᱮ, ᱫᱩᱲᱩᱵ ᱯᱮ᱾ ᱧᱩᱭᱟᱵᱚᱱ, ᱡᱚᱢᱟᱵᱚᱱ, ᱨᱟᱹᱥᱠᱟᱹ ᱛᱮᱵᱚᱱ ᱛᱟᱦᱮᱱ᱾ ᱡᱤᱣᱤ ᱱᱟᱞᱟ ᱨᱮᱦᱮᱫᱟᱵᱚᱱ, ᱡᱤᱣᱤ ᱱᱟᱞᱟ᱾ ᱢᱟ ᱵᱤᱴᱤ, ᱢᱟ, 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 ᱢᱟ᱾ ᱩᱱᱤ, ᱩᱱᱤ, ᱩᱱᱤ ᱛᱟᱞᱟᱨᱮ ᱩᱱᱤ ᱫᱩᱲᱩᱵ ᱟᱠᱟᱱ, ᱢᱟ, ᱞᱚᱴᱟ ᱫᱟᱜ ᱮᱢ ᱜᱚᱫ ᱟᱭ ᱢᱮ᱾ ᱢᱟ ᱦᱳ, ᱵᱟᱹᱦᱩ ᱠᱩᱲᱤ ᱫᱚ ᱧᱮᱞ ᱠᱟᱭ ᱯᱮ᱾ ᱟᱨᱟᱜ ᱥᱟᱹᱲᱤ, ᱢᱟᱭᱟ ᱠᱚᱲᱟ ᱠᱚ, ᱢᱚᱡᱽ ᱛᱮ ᱵᱮᱸᱜᱮᱫ ᱟᱭ ᱯᱮ᱾ ᱤᱧ ᱫᱚ ᱵᱩᱰᱷᱤ ᱜᱟᱹᱭ ᱦᱚᱸ ᱠᱩᱲᱤ ᱜᱤᱧ ᱢᱮᱛᱟᱣ ᱠᱚᱣᱟ, ᱦᱟᱲᱟᱢ ᱰᱟᱝᱨᱟ ᱦᱚᱸ ᱛᱟᱜᱽᱲᱟ ᱜᱤᱧ ᱢᱮᱛᱟᱣ ᱠᱚᱣᱟ᱾ ᱟᱹᱠᱷᱨᱤᱧ ᱨᱮᱱᱟᱜ ᱠᱟᱢ ᱤᱧᱟᱹᱜ ᱞᱟᱵᱷ᱾ ᱢᱟ, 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 ᱰᱚᱵᱚᱜ ᱵᱟᱲᱟ ᱜᱚᱫ ᱠᱟᱜ ᱢᱮ᱾ ᱧᱩᱭᱟᱵᱚᱱ, ᱡᱚᱢᱟᱵᱚᱱ, ᱨᱟᱹᱥᱠᱟᱹ ᱛᱮᱵᱚᱱ ᱛᱟᱦᱮᱱᱟ᱾ ᱡᱤᱣᱤ ᱱᱟᱞᱟ ᱨᱮᱦᱮᱫᱟᱵᱚᱱ, ᱡᱤᱣᱤ ᱱᱟᱞᱟ ᱨᱮᱦᱮᱫᱟᱵᱚᱱ ᱧᱩᱭᱟ᱾ ᱢᱟ ᱦᱳ, ᱧᱮᱞ ᱠᱟᱭ ᱯᱮ ᱱᱩᱭᱴᱟᱜ ᱜᱮ᱾ ᱢᱟᱭᱟ, ᱢᱟ, ᱟᱵᱚ ᱵᱚ ᱵᱮᱨᱮᱫ ᱜᱚᱫᱟ, ᱢᱟᱥᱮ᱾ ᱵᱟᱹᱫᱟᱹᱭ ᱵᱩᱥᱩ ᱛᱟᱞᱟᱨᱮ ᱪᱤᱞᱤ ᱪᱚᱭ ᱪᱤᱰᱤ ᱨᱟᱠᱟ ᱥᱤᱸᱫᱩᱨ ᱞᱤᱠᱟ᱾ ᱵᱟᱹᱫᱟᱹᱭ ᱵᱩᱥᱩ ᱯᱟᱲ ᱢᱟᱭᱟ ᱡᱟᱶᱟᱭ ᱠᱚᱲᱟ ᱦᱟᱹᱱᱤ ᱨᱟᱠᱟᱵ ᱨᱟᱝ ᱨᱚᱜ ᱪᱟᱞᱟᱣᱮᱱ ᱛᱟᱵᱚᱱᱟᱭ᱾ ᱢᱚᱝᱞᱟ ᱯᱟᱲᱟ ᱵᱚᱞ ᱮᱱᱮᱡ ᱧᱮᱞ᱾ ᱢᱟ ᱠᱩᱢᱟᱹᱝ᱾ ᱵᱷᱟᱡᱟᱱ ᱫᱚ ᱮᱠᱟᱞ ᱱᱟᱣᱟ ᱯᱮᱲᱟ ᱜᱮ ᱠᱩᱞᱤ ᱵᱟᱲᱟ ᱜᱚᱫ ᱠᱚ᱾ ᱱᱟᱣᱟ ᱯᱮᱲᱟ ᱜᱮ? ᱦᱳᱭ᱾ ᱮᱠᱟᱞᱤᱧ ᱠᱩᱞᱤ ᱜᱚᱫ ᱠᱚᱣᱟ ᱟᱨᱤᱧ ᱦᱮᱡ ᱜᱚᱫᱚᱜᱼᱟ᱾ ᱦᱳᱭ᱾ ᱩᱥᱟᱹᱨᱟᱧ ᱪᱟᱞᱟᱣ ᱞᱮᱱ ᱜᱮ᱾ ᱜᱚᱲᱚᱢᱵᱟ, ᱮᱠᱫᱚᱢ ᱛᱚᱵᱮ ᱩᱥᱟᱹᱨᱟ ᱜᱮ ᱠᱩᱞ ᱟᱹᱜᱩ ᱜᱚᱫ ᱠᱚᱢ᱾ ᱮᱠᱟᱞ ᱵᱟᱹᱧ ᱵᱤᱞᱚᱢᱟ, ᱚᱱᱟ ᱛᱮᱜᱮ ᱛᱚᱧ ᱢᱮᱱᱟ, ᱵᱩᱥᱩᱵ ᱯᱟᱞᱟ ᱨᱮ ᱪᱤᱞᱤᱭᱟᱭ ᱪᱤᱰᱤ ᱨᱟᱠᱟ ᱥᱤᱸᱫᱩᱨ, ᱪᱤᱞᱤᱭᱟᱭ ᱪᱤᱰᱤ ᱨᱟᱠᱟ ᱜᱚᱲᱚᱢᱵᱟ, ᱥᱤᱸᱫᱩᱨ᱾ ᱟᱹᱰᱤ ᱨᱟᱹᱥᱠᱟᱹᱣᱟᱱ ᱜᱚᱲᱚᱢ ᱦᱟᱲᱟᱢ ᱠᱟᱱᱟᱢ ᱟᱢ ᱫᱚ ᱵᱚᱞᱮ᱾ ᱯᱟᱡᱮᱲ ᱟᱞᱢᱟ᱾ ᱢᱟᱱᱟ ᱦᱩᱭᱩᱜᱼᱟ᱾ ᱢᱟᱥᱮ, ᱱᱩᱭ ᱠᱩᱢᱟᱹᱝ ᱦᱟᱲᱟᱢ ᱫᱚ ᱟᱹᱰᱤ ᱨᱟᱹᱥᱠᱟᱹᱣᱟᱱ ᱦᱚᱲ ᱠᱟᱱ ᱜᱮᱭᱟᱭ᱾ ᱦᱳᱭ ᱜᱚ, ᱩᱱᱤ ᱞᱮᱠᱟ ᱜᱚᱲᱚᱢ ᱦᱟᱲᱟᱢ ᱫᱚ ᱟᱨ ᱚᱠᱟ ᱨᱮᱦᱚᱸ ᱵᱟᱹᱧ ᱧᱮᱞ ᱟᱠᱟᱫ ᱠᱚᱣᱟ᱾ ᱛᱚᱵᱮ ᱵᱮᱴᱟ, ᱡᱟᱶᱟᱭ ᱠᱚᱲᱟ ᱫᱚ ᱪᱮᱫ ᱞᱮᱠᱟᱢ ᱧᱮᱞ ᱠᱮᱫᱮᱭᱟ? ᱟᱨ ᱪᱮᱫ ᱞᱮᱠᱟᱧ ᱧᱮᱞᱮᱭᱟ ᱜᱚ? ᱪᱟᱸᱫᱚ ᱵᱮᱱᱟᱣ ᱦᱚᱲ ᱫᱚ ᱟᱨ ᱛᱤᱱᱟᱹᱜ ᱵᱚᱱ ᱱᱟᱯᱟᱭᱟ᱾ ᱡᱟᱶᱟᱭ ᱫᱚ ᱤᱧ ᱫᱚ ᱱᱟᱯᱟᱭ ᱜᱤᱧ ᱧᱮᱞ ᱠᱮᱫᱮᱭᱟ ᱜᱚ᱾ ᱢᱟᱹᱡᱷᱤ ᱵᱟᱵᱟ, ᱟᱨ ᱟᱵᱮᱱ ᱫᱚ? ᱵᱟᱹᱦᱩ ᱜᱚ, ᱡᱟᱶᱟᱭ ᱛᱮᱫᱚ ᱮᱠᱫᱚᱢ ᱞᱤᱧ ᱠᱩᱥᱤ ᱜᱮᱭᱟ᱾ ᱠᱩᱥᱤ ᱢᱟᱱᱮ ᱠᱩᱥᱤ ᱰᱷᱩᱢᱵᱟᱹ ᱩᱛᱟᱹᱨ ᱱᱟᱠᱚ᱾ ᱟᱨᱮ ᱜᱚᱲᱚᱢᱵᱟ, ᱥᱟᱹᱨᱤ ᱜᱮ? ᱥᱟᱹᱨᱤ ᱠᱟᱛᱷᱟ᱾ ᱟᱨᱚ ᱪᱮᱫ ᱠᱚ ᱢᱮᱱ ᱠᱮᱫᱟ ᱵᱟᱲᱟᱭᱟᱢ? ᱱᱩᱭ ᱵᱟᱹᱦᱩ ᱠᱩᱲᱤ ᱛᱤ ᱛᱮ ᱞᱚᱴᱟ ᱫᱟᱜ ᱧᱩᱭᱟᱠᱚ, ᱞᱚᱴᱟ ᱫᱟᱜ ᱠᱚ ᱧᱩᱭᱟ, ᱟᱨ ᱮᱠᱟᱞ ᱵᱟᱯᱞᱟ ᱫᱤᱱ ᱦᱚᱸᱠᱚ ᱱᱮᱰᱟ ᱩᱛᱟᱹᱨᱟ᱾ ᱟᱨᱮ ᱜᱚᱲᱚᱢᱵᱟ, ᱥᱟᱹᱨᱤ ᱜᱮ? ᱮᱠᱟᱞ ᱥᱟᱹᱨᱤ ᱠᱟᱛᱷᱟ᱾ ᱤᱱᱟᱹᱜ ᱴᱟᱴᱠᱟ? ᱮᱠᱟᱞ ᱨᱟᱭᱤᱴ ᱜᱤᱧ ᱞᱟᱹᱭᱟᱢ ᱠᱟᱱᱟ᱾ ᱛᱟᱨ ᱢᱟᱱᱮ ᱵᱟᱯᱞᱟ ᱜᱤᱨᱟᱹ ᱦᱚᱸᱵᱚᱱ ᱛᱚᱞ ᱩᱛᱟᱹᱨᱟ? ᱛᱚᱞ ᱩᱛᱟᱹᱨᱟᱵᱚᱱ, ᱱᱚᱣᱟ ᱨᱮᱭᱟᱲ ᱯᱟᱨᱚᱢ ᱠᱷᱟᱱ ᱟᱨ ᱛᱤᱥᱮᱢ ᱵᱟᱯᱞᱟᱜᱼᱟ? ᱦᱳᱭ ᱠᱩᱢᱟᱹᱝ᱾ ᱵᱷᱟᱜᱮ ᱱᱟᱣᱟ ᱱᱟᱣᱟ ᱦᱩᱲᱩ ᱨᱟᱠᱟᱵ ᱟᱠᱟᱱᱟ, ᱵᱷᱚᱡᱽ ᱡᱚᱢ ᱦᱚᱸ ᱠᱚᱢ ᱧᱚᱜ ᱦᱚᱲ ᱠᱚ ᱦᱤᱡᱩᱜᱼᱟ᱾ ᱴᱷᱤᱠ ᱜᱮᱭᱟ ᱛᱚᱵᱮ ᱠᱩᱢᱟᱹᱝ, ᱦᱮᱸ᱾ ᱤᱧ ᱫᱚ ᱫᱟᱜ ᱧᱩ ᱞᱟᱹᱜᱤᱫ ᱚᱲᱟᱜ ᱥᱮᱫ ᱨᱮ ᱜᱟᱸᱰᱚ ᱢᱩᱪᱩ ᱠᱚᱧ ᱵᱤᱞ ᱠᱟᱜ ᱞᱮᱜᱮ᱾ ᱫᱩ, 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 ᱟᱞᱚᱢ ᱵᱤᱞᱚᱢᱟ᱾ ᱢᱟᱹᱡᱷᱤ ᱵᱟᱵᱟ, ᱫᱮᱞᱟ ᱟᱵᱮᱱ ᱦᱚᱸ ᱟᱹᱞᱤᱧ ᱥᱚᱸᱜᱮ᱾ ᱦᱳᱭ, ᱫᱮᱞᱟ᱾ ᱮ ᱜᱚᱲᱚᱢ᱾ ᱪᱮᱫ ᱠᱟᱱᱟ ᱜᱚᱲᱚᱢᱵᱟ? ᱢᱮᱱᱫᱟᱹᱧ, ᱚᱱᱟᱴᱟᱜ ᱵᱟᱝ ᱧᱟᱢᱚᱜᱼᱟ? ᱚᱱᱟᱴᱟᱜ? ᱦᱮᱸ, ᱚᱱᱟᱴᱟᱜ᱾ ᱚ! ᱟᱪᱪᱷᱟ, ᱴᱷᱤᱠ ᱜᱮᱭᱟ᱾ ᱤᱧ ᱢᱮᱱᱮᱫ ᱠᱟᱹᱱᱟᱹᱧ ᱜᱚᱲᱚᱢᱵᱟ, ᱦᱮᱸ᱾ ᱟᱫᱚ ᱚᱱᱟ ᱠᱚᱫᱚ ᱡᱟᱹᱱᱤᱡ ᱵᱟᱹᱜᱤ ᱵᱟᱲᱟ ᱟᱠᱟᱫ ᱟᱢ ᱥᱮ ᱪᱮᱫ? ᱟᱨ ᱟᱞᱚᱢ ᱢᱮᱱᱟ, ᱚᱱᱟ ᱛᱮᱜᱮ ᱡᱤᱣᱤ ᱡᱟᱹᱛᱤ ᱢᱟ ᱢᱚᱡᱽ ᱢᱮᱱᱟᱜ᱾ ᱦᱚᱲ ᱟᱛᱳ ᱨᱮ ᱛᱟᱦᱮᱸ ᱛᱟᱦᱮᱸ ᱛᱮ ᱥᱟᱱᱛᱟᱲ ᱞᱮᱠᱟᱜᱤᱧ ᱦᱮᱣᱟ ᱪᱟᱵᱟᱭᱮᱱᱟ᱾ ᱚᱱᱟ ᱪᱚᱰᱚᱨᱟᱜ ᱛᱷᱚᱲᱟᱢ ᱟᱹᱜᱩᱣᱟᱹᱧ ᱠᱷᱟᱡ ᱵᱟᱝ᱾ ᱟᱪᱪᱷᱟ, ᱴᱷᱤᱠ ᱜᱮᱭᱟ ᱜᱚᱲᱚᱢᱵᱟ᱾ ᱮᱠᱟᱞ ᱚᱱᱟᱧ ᱧᱟᱢ ᱞᱮᱠᱷᱟᱡ ᱵᱟᱝ᱾ ᱟᱹᱰᱤ ᱩᱥᱟᱹᱨᱟ ᱜᱤᱧ ᱟᱹᱜᱩᱣᱟᱢ ᱠᱟᱱᱟ, ᱦᱳᱭ᱾ ᱫᱩ, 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 ᱫᱩ᱾ ᱱᱚᱣᱟ ᱵᱟᱯᱞᱟ ᱫᱚ ᱡᱩᱛ ᱞᱮᱱᱠᱷᱟᱱ ᱫᱚ 1000 ᱴᱟᱠᱟ ᱭᱟᱧ ᱧᱟᱢᱟ᱾ ᱚᱛᱟ ᱜᱤᱛᱤᱡ ᱡᱟᱦᱟᱸᱭ ᱞᱟᱯᱮᱫ ᱡᱚᱝᱟ᱾ ᱵᱟᱡᱮ᱾ ᱦᱮᱸ, ᱥᱟᱞᱟ ᱱᱚᱣᱟ ᱵᱟᱯᱞᱟᱧ ᱡᱩᱛ ᱫᱟᱲᱮ ᱞᱮᱠᱷᱟᱡ ᱮᱠᱟᱞ ᱤᱧᱟᱜ ᱡᱟ ᱦᱩᱭᱩᱜᱼᱟ ᱵᱟᱝ, ᱤᱱᱟᱹ ᱛᱮᱜᱮ ᱵᱟᱹᱦᱩ ᱠᱩᱲᱤ ᱡᱤᱞ ᱫᱚᱧ ᱤᱫᱤᱭᱟ᱾ ᱮ ᱜᱚᱲᱚᱢᱵᱟ! ᱱᱚᱜᱼᱚᱭ᱾ ᱱᱚᱣᱟᱴᱟᱜ ᱜᱮᱪᱚᱧ ᱠᱷᱚᱡᱚᱜ ᱠᱟᱱ ᱛᱟᱦᱮᱸᱱ᱾ ᱢᱟᱥᱮ ᱢᱟᱥᱮ ᱮᱢᱟ ᱞᱟᱜᱟᱣᱟᱜ ᱢᱮ᱾ ᱱᱚᱣᱟᱢ ᱧᱩ ᱞᱮᱠᱷᱟᱱ ᱫᱚ ᱦᱚᱲᱢᱚ ᱦᱚᱸᱭ ᱵᱩᱡᱷᱟᱹᱣᱟ, ᱯᱟᱹᱣᱨᱟᱹ ᱦᱚᱸᱭ ᱵᱩᱡᱷᱟᱹᱣᱟ, ᱛᱚᱵᱮᱢ ᱵᱩᱡᱷᱟᱹᱣᱟ ᱨᱮ ᱥᱤᱵᱤᱞᱤ, ᱛᱚᱵᱮᱢ ᱵᱩᱡᱷᱟᱹᱣᱟ ᱨᱮ ᱥᱤᱵᱤᱞᱤ ᱠᱟᱱᱟ ᱨᱮ᱾ ᱮ ᱜᱚᱲᱚᱢᱵᱟ, ᱪᱮᱫ ᱞᱮᱠᱟ ᱵᱩᱡᱷᱟᱹᱜ ᱠᱟᱱᱟ? ᱮᱠᱟᱞ ᱥᱤᱨ ᱥᱤᱨ ᱛᱮ ᱵᱷᱤᱡᱟᱹᱣ ᱪᱟᱞᱟᱣᱱᱟ, ᱥᱟᱱᱟᱢ ᱠᱩᱸᱰᱤ ᱛᱮ ᱵᱤᱠᱟᱹᱴ ᱯᱚᱠᱚᱴ ᱮᱱ ᱛᱤᱧᱟ᱾ ᱵᱟᱦ, ᱜᱚᱲᱚᱢᱵᱟ᱾ ᱟᱨᱮ, ᱚᱱᱟ ᱨᱮᱜᱮ ᱚᱱᱟᱛᱮ ᱛᱟᱹᱯᱤᱥ ᱟᱜᱮᱧ ᱟᱹᱜᱩ ᱟᱠᱟᱫ ᱢᱮᱭᱟ᱾ ᱫᱚᱲᱦᱟ ᱜᱚᱫ ᱠᱟᱜ ᱞᱮᱜᱤᱧ, ᱦᱮᱸ? ᱢᱟᱥᱮ, ᱢᱟᱥᱮ, ᱫᱚᱲᱦᱟ ᱜᱚᱫ ᱢᱮ᱾ ᱧᱩᱭᱟᱵᱚᱱ, ᱡᱚᱢᱟᱵᱚᱱ, ᱨᱟᱹᱥᱠᱟᱹ ᱛᱮᱵᱚᱱ ᱛᱟᱦᱮᱱᱟ᱾ ᱪᱚᱰᱚᱨ ᱦᱟᱺᱰᱤ ᱜᱮᱭᱟ ᱥᱤᱵᱤᱞᱤ, ᱪᱚᱰᱚᱨ ᱦᱟᱺᱰᱤ ᱜᱮᱭᱟ ᱥᱤᱵᱤᱞᱤ ᱠᱟᱱᱟ᱾ ᱮ ᱜᱚᱲᱚᱢ᱾ ᱦᱮᱸ, ᱜᱚᱲᱚᱢ᱾ ᱮᱠᱟᱞ ᱵᱟᱞᱟᱝ ᱵᱤᱞᱚᱢᱟ᱾ ᱦᱳᱭ ᱜᱚᱲᱚᱢᱵᱟ, ᱵᱟᱞᱟᱝ ᱵᱤᱞᱚᱢᱟ᱾ ᱩᱥᱟᱹᱨᱟ ᱛᱮ᱾ ᱟᱨᱦᱚᱸ ᱢᱮᱱᱟᱜᱼᱟ ᱛᱚ, ᱚᱱᱟ ᱠᱚ ᱩᱥᱟᱹᱨᱟ ᱥᱟᱨᱟᱣ ᱦᱩᱭᱩᱜᱼᱟ᱾ ᱮᱠᱟᱞ ᱪᱟᱞᱟᱣ ᱜᱚᱫᱚᱜᱼᱟ᱾ ᱪᱚᱞᱚ, ᱪᱚᱞᱚ, ᱪᱚᱞᱚ᱾ ᱦᱳᱭ, ᱪᱚᱞᱚ᱾ ᱱᱚᱣᱟ ᱵᱟᱯᱞᱟ ᱫᱚ ᱡᱩᱛ ᱞᱮᱱ ᱠᱟᱱ ᱫᱚ, ᱡᱚᱢᱟᱹᱧ ᱧᱩᱭᱟᱹᱧ ᱞᱩᱸᱜᱤ ᱨᱮᱜᱮᱧ ᱪᱤᱰᱤᱨᱟ, ᱤᱱᱟᱹ ᱛᱮᱜᱮ ᱡᱟᱦᱟᱸ ᱵᱚᱸᱜᱟ᱾